ᱛᱷᱚᱲᱟ ᱜᱟᱱ ᱵᱟᱹᱲᱤᱡ ᱛᱮᱫᱚ ᱵᱟᱝ, ᱛᱷᱚᱲᱟ ᱜᱟᱱ ᱵᱟᱹᱲᱤᱡ ᱨᱚᱲ ᱛᱮ ᱦᱚᱲ ᱟᱠᱚᱨᱮᱱ ᱫᱩᱞᱟᱹᱲᱤᱭᱟᱹ ᱴᱷᱮᱱ ᱠᱷᱚᱱ ᱠᱚ ᱥᱟᱺᱜᱤᱧᱚᱜ ᱠᱟᱱᱟ᱾ ᱡᱤᱭᱚᱱ ᱨᱮ ᱡᱟᱦᱟᱱᱟᱜ ᱪᱮᱫ ᱦᱩᱭᱩᱜᱼᱟ ᱵᱚᱦᱚᱜ ᱛᱩᱸᱵᱩᱫ ᱠᱟᱛᱮ, ᱟᱨ ᱵᱟᱧᱪᱟᱣ ᱦᱩᱭᱩᱜᱼᱟ ᱵᱚᱦᱚᱜ ᱨᱟᱠᱟᱵ ᱠᱟᱛᱮ᱾ ᱱᱤᱡᱮᱨᱟᱜ ᱚᱲᱟᱜ ᱪᱟᱦᱮ ᱴᱟᱹᱴᱤ ᱨᱮᱱᱟᱜ ᱛᱟᱦᱮᱱ, ᱪᱟᱦᱮ ᱦᱟᱥᱟ ᱨᱮᱱᱟᱜ ᱛᱟᱦᱮᱱ, ᱱᱤᱡᱮᱨᱟᱜ ᱚᱲᱟᱜ ᱞᱮᱠᱟ ᱢᱚᱡᱽ ᱫᱚ ᱡᱟᱦᱟᱸ ᱛᱤᱱᱟᱹᱜ ᱞᱟᱹᱴᱩ ᱨᱟᱡᱽ ᱯᱨᱚᱥᱟᱫᱽ ᱨᱮᱦᱚᱸ ᱢᱚᱡᱽ ᱵᱟᱢ ᱛᱟᱦᱮᱱᱟ᱾ ᱫᱩᱞᱟᱹᱲᱤᱭᱟᱹ ᱟᱫ ᱨᱮᱱᱟᱜ ᱵᱚᱛᱚᱨ ᱫᱚ ᱩᱱᱤᱭᱟᱜ ᱜᱮ ᱛᱟᱦᱮᱱᱟ, ᱚᱠᱚᱭ ᱥᱟᱹᱨᱤᱭ ᱫᱩᱞᱟᱹᱲᱟ᱾ ᱞᱟᱦᱟ ᱞᱮᱠᱟ ᱫᱚ ᱡᱚᱛᱚᱣᱟᱜ ᱜᱮ ᱢᱮᱱᱟᱜᱼᱟ᱾ ᱤᱧ ᱦᱚᱸ ᱢᱤᱱᱟᱹᱧᱟ, ᱟᱢ ᱦᱚᱸ ᱢᱮᱱᱟᱢᱟ᱾ ᱢᱮᱱᱠᱷᱟᱱ ᱵᱟᱹᱱᱩᱜᱼᱟ ᱞᱟᱦᱟ ᱞᱮᱠᱟ ᱫᱩᱞᱟᱹᱲ ᱥᱟᱹᱜᱟᱹᱭ᱾ ᱵᱟᱝ ᱧᱟᱢ ᱡᱤᱱᱤᱥ ᱵᱟᱢ ᱧᱟᱢ ᱞᱮᱠᱷᱟᱡ ᱫᱩᱠ ᱵᱟᱢ ᱵᱩᱡᱷᱟᱹᱣᱟ᱾ ᱢᱮᱱᱠᱷᱟᱱ ᱧᱟᱢ ᱡᱤᱱᱤᱥ ᱟᱫ ᱞᱮᱠᱷᱟᱡ ᱟᱹᱰᱤᱜᱟᱱ ᱫᱩᱠᱮᱢ ᱵᱩᱡᱷᱟᱹᱣᱟ᱾ ᱥᱟᱹᱨᱤᱜᱮ, ᱢᱤᱫ ᱫᱤᱱ ᱟᱢᱮᱢ ᱵᱟᱰᱟᱭ ᱧᱟᱢᱟ, ᱱᱚᱣᱟ ᱫᱷᱟᱹᱨᱛᱤ ᱨᱮ ᱡᱟᱱᱟᱢᱤᱧ ᱧᱟᱢ ᱞᱮᱫᱟ ᱠᱷᱟᱹᱞᱤ ᱟᱢ ᱞᱟᱹᱜᱤᱫ ᱜᱮ᱾ ᱛᱚ ᱯᱷᱨᱮᱱᱰ, ᱵᱷᱤᱰᱤᱭᱳ ᱧᱮᱞ ᱠᱟᱛᱮ ᱢᱤᱫᱴᱮᱡ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾